ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱮᱦᱮᱧ ᱫᱚᱵᱚᱱ ᱜᱟᱞᱢᱟᱨᱟᱣᱟ, ᱡᱟᱦᱟᱸ ᱥᱟᱛᱟᱢ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱦᱤᱥᱴᱳᱨᱤ ᱥᱟᱱᱛᱟᱞᱤ ᱢᱤᱰᱤᱭᱟᱢ ᱯᱟᱹᱴᱷᱩᱣᱟᱹ ᱠᱚ ᱞᱟᱹᱜᱤᱫ ᱛᱮ᱾ ᱦᱮᱸ, ᱱᱚᱣᱟ ᱫᱚ ᱵᱟᱝᱞᱟ ᱪᱤᱠᱤ ᱛᱮᱜᱮ ᱠᱩᱠᱞᱤ ᱠᱚ ᱢᱮᱱᱟᱜ ᱟᱠᱟᱫᱟ᱾ ᱱᱚᱣᱟ ᱨᱮᱱᱟᱜ MCQ ᱡᱟᱦᱟᱸ 12 ᱜᱚᱴᱟᱝ ᱠᱩᱠᱞᱤ ᱛᱟᱦᱮᱱᱟ, ᱚᱱᱟ ᱠᱚᱨᱮᱱᱟᱜ ᱯᱨᱚᱥᱱᱚ ᱩᱛᱛᱚᱨ᱾ ᱦᱮᱸ ᱥᱮ? ᱱᱚᱰᱮ ᱯᱳᱭᱞᱳ ᱨᱮ ᱯᱨᱚᱥᱱᱚ ᱢᱮᱱᱟᱜ ᱟᱠᱟᱫᱟ, ᱤᱛᱤᱦᱟᱥ ᱛᱚᱛᱛᱚ ᱦᱚᱞᱚ, ᱤᱛᱤᱦᱟᱥ ᱨᱮᱱᱟᱜ ᱛᱮᱛᱮᱫ᱾ ᱤᱛᱤᱦᱟᱥ ᱨᱮᱱᱟᱜ ᱛᱚᱛᱛᱚ, ᱤᱛᱤᱦᱟᱥ ᱛᱚᱛᱛᱚ ᱦᱚᱞᱚ, ᱚᱱᱟ ᱡᱩᱫᱤ ᱥᱟᱱᱛᱟᱲ ᱛᱮᱵᱚᱱ ᱞᱟᱹᱭᱟ, ᱤᱛᱤᱦᱟᱥ ᱨᱮᱱᱟᱜ ᱱᱟᱜᱟᱢ ᱨᱮᱱᱟᱜ ᱛᱮᱛᱮᱫ, ᱱᱟᱜᱟᱢ ᱨᱮᱱᱟᱜ ᱛᱮᱛᱮᱫ᱾ ᱚ ᱨᱮ ᱢᱮᱱᱟᱜ ᱟᱠᱟᱫᱟ, ᱠᱚ ᱨᱮ ᱤᱛᱤᱦᱟᱥᱮᱨ ᱤᱛᱤᱦᱟᱥ, ᱱᱟᱜᱟᱢ ᱨᱮᱱᱟᱜ ᱱᱟᱜᱟᱢ᱾ ᱠᱷᱚ ᱨᱮ ᱢᱮᱱᱟᱜ ᱟᱠᱟᱫᱟ ᱤᱛᱤᱦᱟᱥ ᱨᱚᱪᱚᱱᱟᱨ ᱯᱚᱫᱽᱫᱷᱚᱛᱤ, ᱤᱛᱤᱦᱟᱥ ᱚᱞ ᱨᱮᱱᱟᱜ ᱫᱷᱟᱨᱟ ᱵᱟ ᱦᱚᱨᱟ᱾ ᱜᱚ ᱨᱮ ᱢᱮᱱᱟᱜ ᱟᱠᱟᱫᱟ ᱳᱭᱛᱤᱦᱟᱥᱤᱠᱫᱮᱨ ᱤᱛᱤᱦᱟᱥ, ᱱᱟᱜᱟᱢᱤᱭᱟᱹ ᱠᱚᱣᱟᱜ ᱱᱟᱜᱟᱢ᱾ ᱜᱷᱚ ᱨᱮ ᱢᱮᱱᱟᱜ ᱟᱠᱟᱫᱟ ᱳᱭᱛᱤᱦᱟᱥᱤᱠ ᱢᱚᱛᱚᱵᱟᱫᱮᱨ ᱤᱛᱤᱦᱟᱥ, ᱱᱟᱜᱟᱢᱤᱭᱟᱹ ᱠᱚᱣᱟᱜ ᱢᱚᱛᱚᱵᱟᱫ ᱨᱮᱱᱟᱜ ᱱᱟᱜᱟᱢ᱾ ᱱᱚᱣᱟ ᱠᱚ ᱢᱩᱫᱽᱨᱮ ᱚᱠᱟᱴᱟᱜ ᱥᱟᱶᱦᱮᱫ ᱨᱮᱱᱟᱜ ᱛᱮᱛᱮᱫ ᱫᱚ ᱚᱠᱟᱴᱟᱜ ᱦᱩᱭᱩᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱱᱚᱣᱟᱴᱟᱜ, ᱤᱛᱤᱦᱟᱥ ᱨᱚᱪᱚᱱᱟᱨ ᱯᱚᱫᱽᱫᱷᱚᱛᱤ, ᱱᱟᱜᱟᱢ ᱚᱞ ᱨᱮᱱᱟᱜ ᱫᱷᱟᱨᱟ ᱵᱟ ᱦᱚᱨᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 2 ᱨᱮ ᱢᱮᱱᱟᱜ ᱟᱠᱟᱫᱟ, ᱯᱨᱚᱛᱷᱚᱢ ᱵᱟᱝᱞᱟ ᱥᱚᱵᱟᱠ ᱪᱚᱞᱚᱛᱪᱤᱛᱨᱮᱨ ᱱᱟᱢ᱾ ᱯᱨᱚᱛᱷᱚᱢ ᱵᱟ ᱯᱳᱭᱞᱳ ᱵᱟᱝᱞᱟ ᱥᱚᱵᱟᱠ ᱪᱚᱞᱚᱛᱪᱤᱛᱨᱮᱨ ᱱᱟᱢ᱾ ᱟᱞᱚᱢ ᱟᱨᱟ, ᱨᱟᱡᱟ ᱦᱚᱨᱤᱥᱪᱚᱱᱫᱨᱚ, ᱡᱟᱢᱟᱭ ᱥᱚᱥᱤ, ᱵᱤᱞᱚᱢᱵᱚ ᱢᱚᱝᱜᱚᱞ᱾ ᱯᱳᱭᱞᱳ ᱵᱟᱝᱞᱟ ᱥᱚᱵᱟᱠ ᱧᱮᱧᱮᱞᱚᱢ ᱵᱟ ᱪᱚᱞᱚᱛᱪᱤᱛᱨᱮ, ᱡᱟᱦᱟᱸ ᱠᱚ ᱞᱟᱹᱭᱟ ᱥᱤᱱᱮᱢᱟ, ᱱᱟᱢ ᱵᱟ ᱧᱩᱛᱩᱢ ᱫᱚ ᱚᱠᱟᱴᱟᱜ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱚ ᱨᱮᱱᱟᱜ ᱡᱟᱢᱟᱭ ᱥᱚᱥᱴᱤ᱾ ᱤᱱᱟᱹ ᱛᱟᱭᱚᱢ ᱠᱩᱠᱞᱤ ᱱᱟᱢᱵᱟᱨ 3 ᱱᱟᱢᱵᱟᱨ ᱨᱮ ᱢᱮᱱᱟᱜ ᱟᱠᱟᱫᱟ, 3 ᱱᱟᱢᱵᱟᱨ ᱨᱮ ᱢᱮᱱᱟᱜ ᱟᱠᱟᱫᱟ ᱡᱮ ᱜᱨᱟᱢᱤᱱ ᱥᱚᱝᱵᱟᱫᱯᱚᱛᱨᱮᱨ ᱡᱚᱱᱚᱠ ᱪᱷᱤᱞᱚ᱾ ᱜᱨᱟᱢᱤᱱ, ᱟᱛᱳ ᱯᱟᱲᱟ ᱨᱮᱱᱟᱜ ᱥᱟᱶᱦᱮᱫ ᱯᱟᱛᱷᱟᱢ ᱡᱚᱱᱚᱠ ᱪᱷᱤᱞ ᱜᱨᱟᱢ ᱵᱟᱨᱛᱟ ᱯᱨᱚᱠᱟᱥᱤᱠᱟ, ᱥᱳᱢᱯᱨᱚᱠᱟᱥ, ᱜᱨᱟᱢᱤᱱ ᱥᱚᱝᱵᱟᱫ, ᱚᱢᱨᱤᱛ ᱵᱟᱡᱟᱨ ᱯᱚᱛᱨᱤᱠᱟ᱾ ᱜᱨᱟᱢᱤᱱ ᱥᱚᱝᱵᱟᱫ ᱯᱚᱛᱨᱚ ᱡᱚᱱᱚᱠ ᱛᱟᱦᱮᱸ ᱠᱟᱱᱟ ᱵᱟ ᱪᱷᱤᱞ, ᱱᱚᱣᱟ ᱨᱮᱱᱟᱜ ᱥᱚᱦᱤ ᱞᱮᱱᱟ ᱥᱮ ᱥᱚᱦᱤ ᱩᱛᱛᱚᱨ ᱫᱚ ᱦᱩᱭᱩᱜ ᱠᱟᱱᱟ ᱚᱯᱥᱮᱱ ᱱᱟᱢᱵᱟᱨ ᱠᱚ ᱨᱮᱱᱟᱜ ᱜᱨᱟᱢ ᱵᱟᱨᱛᱟ ᱯᱨᱚᱠᱟᱥᱤᱠᱟ᱾ ᱠᱩᱠᱞᱤ ᱱᱟᱢᱵᱟᱨ 3 ᱨᱮᱱᱟᱜ ᱠᱚ ᱨᱮᱱᱟᱜ ᱥᱚᱦᱤ ᱞᱮᱱᱟᱭ᱾ ᱤᱱᱟᱹ ᱯᱚᱨᱮ 4 ᱱᱟᱢᱵᱟᱨ ᱠᱩᱠᱞᱤ, ᱠᱳᱞᱠᱟᱛᱟ ᱵᱤᱥᱥᱚᱵᱤᱫᱽᱫᱟᱞᱚᱭ ᱯᱨᱚᱛᱤᱥᱴᱷᱟ ᱠᱚᱨᱮᱱ᱾ ᱠᱳᱞᱠᱟᱛᱟ ᱡᱮᱜᱮᱛ ᱵᱤᱨᱫᱟᱹᱜᱟᱲ ᱚᱠᱚᱭᱮ ᱛᱷᱟᱯᱚᱱ ᱞᱮᱫᱟ? ᱞᱚᱨᱰ ᱠᱮᱱᱤᱱ, ᱩᱭᱞᱤᱭᱟᱢ ᱵᱮᱱᱴᱤᱝ, ᱞᱚᱨᱰ ᱰᱟᱞᱦᱚᱣᱥᱤ, ᱞᱚᱨᱰ ᱳᱭᱮᱞᱮᱥᱞᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱠᱚ ᱨᱮᱱᱟᱜ ᱞᱚᱨᱰ ᱠᱮᱱᱤᱱ᱾ ᱠᱳᱞᱠᱟᱛᱟ ᱡᱮᱜᱮᱛ ᱵᱤᱨᱫᱟᱹᱜᱟᱲ ᱫᱚᱭ ᱛᱷᱟᱯᱚᱱ ᱞᱮᱫᱟ ᱞᱚᱨᱰ ᱠᱮᱱᱤᱱ᱾ ᱚᱯᱥᱮᱱ ᱱᱟᱢᱵᱟᱨ ᱠᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 5 ᱨᱮ, ᱛᱤᱱ ᱟᱭᱤᱱ ᱯᱟᱥ ᱦᱚᱭ? ᱯᱮ ᱟᱭᱤᱱ ᱵᱟ ᱛᱤᱱ ᱟᱭᱤᱱ ᱯᱟᱥ ᱞᱮᱱᱟ 1829, 1856, 1878 ᱟᱨ 1872 ᱠᱷᱨᱤᱥᱴᱟᱵᱫᱮ᱾ ᱯᱮ ᱟᱭᱤᱱ ᱯᱟᱥ ᱵᱟ ᱛᱤᱱ ᱟᱭᱤᱱ ᱯᱟᱥ ᱛᱤᱱᱟᱹᱜ ᱥᱟᱞ ᱨᱮ ᱯᱟᱥ ᱞᱮᱱᱟ? 5 ᱱᱟᱢᱵᱟᱨ ᱨᱮᱱᱟᱜ ᱠᱩᱠᱞᱤ ᱱᱟᱢᱵᱟᱨ 5, ᱱᱚᱣᱟ ᱫᱚ ᱦᱩᱭᱩᱜ ᱠᱟᱱᱟ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱷᱚ ᱨᱮᱱᱟᱜ 1872 ᱥᱟᱞ ᱨᱮ ᱛᱤᱱ ᱟᱭᱤᱱ ᱵᱟ ᱯᱮ ᱟᱭᱤᱱ ᱯᱟᱥ ᱞᱮᱱᱟ᱾ ᱤᱱᱟᱹ ᱛᱟᱭᱚᱢ ᱠᱩᱠᱞᱤ ᱱᱟᱢᱵᱟᱨ 6 ᱨᱮ, ᱢᱮᱫᱽᱱᱤᱯᱩᱨᱮᱨ ᱞᱚᱠᱠᱷᱤᱵᱟᱭ ᱱᱟᱢᱮ ᱯᱚᱨᱤᱪᱤᱛᱚ᱾ ᱢᱮᱫᱽᱱᱤᱯᱩᱨ ᱨᱮᱱ ᱞᱚᱠᱠᱷᱤᱵᱟᱭ ᱧᱩᱛᱩᱢ ᱛᱮ ᱚᱠᱚᱭᱮ ᱩᱯᱨᱩᱢᱟ? ᱢᱟᱛᱚᱝᱜᱤᱱᱤ ᱦᱟᱡᱽᱨᱟ, ᱵᱮᱜᱚᱢ ᱦᱚᱡᱨᱚᱛ ᱢᱚᱦᱚᱞ, ᱫᱮᱵᱤ ᱪᱳᱣᱫᱷᱩᱨᱟᱱᱤ, ᱨᱟᱱᱤ ᱥᱤᱨᱳᱢᱚᱱᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱢᱮᱫᱤᱱᱯᱩᱨ ᱡᱮᱞᱟ ᱨᱮᱱ ᱞᱚᱠᱠᱷᱤᱵᱟᱭ ᱧᱩᱛᱩᱢ ᱛᱮ ᱩᱯᱨᱩᱢᱚᱜᱼᱟᱭ ᱚᱠᱚᱭ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱷᱚ ᱨᱮᱱᱟᱜ ᱨᱟᱱᱤ ᱥᱤᱨᱳᱢᱚᱱᱤ᱾ ᱤᱱᱟᱹ ᱛᱟᱭᱚᱢ ᱠᱩᱠᱞᱤ ᱱᱟᱢᱵᱟᱨ 7 ᱨᱮ, ᱠᱩᱠᱞᱤ ᱱᱟᱢᱵᱟᱨ 7 ᱨᱮ ᱢᱮᱱᱟᱜ ᱠᱟᱫᱟ, ᱵᱟᱝᱞᱟᱭ ᱛᱟᱨᱤᱠᱤ ᱢᱚᱦᱚᱢᱢᱚᱫᱤᱭᱚ ᱵᱷᱟᱵᱽᱫᱷᱟᱨᱟ ᱯᱨᱚᱪᱚᱞᱚᱱ ᱠᱚᱨᱮᱱ, ᱢᱚᱦᱚᱢᱢᱚᱫᱤᱭᱚ ᱵᱷᱟᱵᱽᱫᱷᱟᱨᱟ ᱯᱨᱚᱪᱚᱞᱚᱱ ᱠᱚᱨᱮᱱ ᱫᱩᱫᱩ ᱢᱤᱭᱟ, ᱥᱚᱭᱚᱫ ᱟᱦᱢᱮᱫ ᱠᱷᱟᱱ, ᱢᱤᱨ ᱱᱤᱥᱟᱨ ᱟᱞᱤ ᱟᱨ ᱪᱤᱨᱟᱜ ᱟᱞᱤ᱾ ᱵᱟᱝᱞᱟ ᱛᱟᱨᱤᱠ-ᱤ ᱢᱚᱦᱚᱢᱢᱚᱫᱤᱭᱟ ᱮᱨ ᱵᱷᱟᱵᱽ ᱫᱷᱟᱨᱟ ᱯᱨᱚᱪᱟᱨ ᱠᱚᱨᱮᱱ᱾ ᱠᱚ ᱨᱮ ᱫᱩᱫᱩ ᱢᱤᱭᱟ, ᱠᱷᱚ ᱨᱮ ᱢᱮᱱᱟᱭᱟ ᱥᱚᱭᱚᱫ ᱟᱦᱢᱮᱫ ᱠᱷᱟᱱ, ᱜᱚ ᱨᱮ ᱢᱤᱨ ᱱᱤᱥᱟᱨ ᱟᱞᱤ ᱟᱨ ᱜᱷᱚ ᱨᱮ ᱢᱮᱱᱟᱭᱟ ᱪᱤᱨᱟᱜ ᱟᱞᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱷᱚ, ᱢᱤᱨ ᱱᱤᱥᱟᱨ ᱟᱞᱤ᱾ ᱢᱤᱨ ᱱᱤᱥᱟᱨ ᱟᱞᱤ᱾ ᱤᱱᱟᱹ ᱛᱟᱭᱚᱢ ᱠᱩᱠᱞᱤ ᱱᱟᱢᱵᱟᱨ ᱱᱚᱰᱮ ᱢᱤᱫ ᱞᱟᱛᱟᱨ ᱧᱮᱞᱚᱜ ᱠᱟᱱᱟ, ᱡᱟᱦᱟᱸ ᱠᱚ ᱢᱮᱛᱟᱜ ᱠᱟᱱᱟ 8 ᱱᱟᱢᱵᱟᱨ ᱠᱩᱠᱞᱤ, ᱜᱳᱵᱤᱱᱫᱚ ᱵᱚᱱᱫᱷᱩ ᱯᱚᱱᱛ ᱱᱟᱢᱮ ᱯᱚᱨᱤᱪᱤᱛᱚ, ᱛᱟᱛᱤᱭᱟ ᱴᱩᱯᱤ, ᱱᱟᱱᱟ ᱥᱟᱦᱮᱵᱽ, ᱢᱚᱝᱜᱚᱞ ᱯᱟᱱᱰᱮ, ᱵᱟᱦᱟᱫᱩᱨ ᱥᱟᱦᱚ᱾ ᱜᱳᱵᱤᱱᱫᱚ ᱵᱚᱱᱫᱷᱩ ᱯᱚᱱᱛ ᱱᱟᱢᱮ ᱯᱚᱨᱤᱪᱤᱛᱚ ᱪᱷᱤᱞᱮᱱ᱾ ᱜᱳᱵᱤᱱᱫᱚ ᱵᱚᱱᱫᱷᱩ ᱯᱚᱱᱛ ᱧᱩᱛᱩᱢ ᱛᱮ ᱚᱠᱚᱭᱮ ᱩᱯᱨᱩᱢᱚᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱯᱥᱮᱱ ᱱᱟᱢᱵᱟᱨ ᱠᱚ ᱨᱮᱱᱟᱜ ᱛᱟᱛᱤᱭᱟ ᱴᱩᱯᱤ᱾ ᱤᱱᱟᱹ ᱛᱟᱭᱚᱢ ᱠᱩᱠᱞᱤ ᱱᱟᱢᱵᱟᱨ 9, ᱵᱷᱟᱨᱚᱛ ᱥᱚᱵᱷᱟ ᱯᱨᱚᱛᱷᱚᱢ ᱥᱚᱵᱷᱟᱯᱚᱛᱤ ᱪᱷᱤᱞᱮᱱ? ᱵᱷᱟᱨᱚᱛ ᱥᱚᱵᱷᱟᱨ ᱯᱨᱚᱛᱷᱚᱢ ᱥᱚᱵᱷᱟᱯᱚᱛᱤ ᱪᱷᱤᱞᱮᱱ ᱠᱨᱤᱥᱱᱚ ᱢᱳᱦᱚᱱ ᱵᱚᱱᱫᱳᱯᱟᱫᱽᱫᱷᱟᱭ, ᱥᱤᱵᱱᱟᱛᱷ ᱥᱟᱥᱛᱨᱤ, ᱟᱱᱚᱱᱫᱚ ᱢᱳᱦᱚᱱ ᱵᱚᱥᱩ, ᱥᱩᱨᱮᱱᱫᱨᱚᱱᱟᱛᱷ ᱵᱮᱱᱟᱨᱡᱤ᱾ ᱵᱷᱟᱨᱚᱛ ᱥᱚᱵᱷᱟ ᱨᱤᱱᱤᱡ ᱯᱨᱚᱛᱷᱚᱢ ᱥᱚᱵᱷᱟᱯᱚᱛᱤ ᱥᱮ ᱥᱩᱛᱨᱮᱛ ᱚᱠᱚᱭᱮ ᱛᱟᱦᱮᱸ ᱠᱟᱱᱟ? ᱠᱨᱤᱥᱱᱚ ᱢᱳᱦᱚᱱ ᱵᱚᱱᱫᱳᱯᱟᱫᱽᱫᱷᱟᱭ, ᱥᱤᱵᱱᱟᱛᱷ ᱥᱟᱥᱛᱨᱤ, ᱟᱱᱚᱱᱫᱚ ᱢᱳᱦᱚᱱ ᱵᱚᱥᱩ, ᱥᱩᱨᱮᱱᱫᱨᱚᱱᱟᱛᱷ ᱵᱮᱱᱟᱨᱡᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱠᱚ ᱨᱮᱱᱟᱜ ᱠᱨᱤᱥᱱᱚ ᱢᱳᱦᱚᱱ ᱵᱚᱱᱫᱳᱯᱟᱫᱽᱫᱷᱟᱭ, ᱵᱷᱟᱨᱚᱛ ᱥᱚᱵᱷᱟ ᱨᱤᱱᱤᱡ ᱯᱳᱭᱞᱳ ᱥᱩᱛᱨᱮᱛ᱾ ᱤᱱᱟᱹ ᱛᱟᱭᱚᱢ ᱠᱩᱠᱞᱤ ᱱᱟᱢᱵᱟᱨ 10 ᱨᱮ, ᱠᱩᱠᱞᱤ ᱱᱟᱢᱵᱟᱨ 10 ᱨᱮ ᱢᱮᱱᱟᱭ ᱠᱟᱫᱟ, ᱵᱚᱱᱫᱮ ᱢᱟᱛᱨᱚᱢ ᱜᱟᱱᱴᱤ "Mother, I bow to thee" শিরোনামে ইংরেজি অনুবাদ করেন? ᱢᱟᱭᱠᱮᱞ ᱢᱚᱫᱷᱩᱥᱩᱫᱚᱱ ᱫᱚᱛᱛᱚ᱾ ᱠᱚ ᱨᱮ ᱢᱮᱱᱟᱭᱟ ᱢᱟᱭᱠᱮᱞ ᱢᱚᱫᱷᱩᱥᱩᱫᱚᱱ ᱫᱚᱛᱛᱚ, ᱠᱷᱚ ᱨᱮ ᱢᱮᱱᱟᱭᱟ ᱥᱩᱜᱚᱛᱚ ᱵᱚᱥᱩ, ᱜᱚ ᱨᱮ ᱢᱮᱱᱟᱭᱟ ᱚᱨᱚᱵᱤᱱᱫᱚ ᱜᱷᱳᱥ ᱟᱨ ᱜᱷᱚ ᱨᱮ ᱨᱚᱵᱤᱱᱫᱨᱚᱱᱟᱛᱷ ᱴᱷᱟᱠᱩᱨ᱾ ᱵᱚᱱᱫᱮ ᱢᱟᱛᱨᱚᱢ ᱜᱟᱱᱴᱤ "Mother, I bow to thee" ᱥᱤᱨᱳᱱᱟᱢ ᱤᱝᱨᱮᱡᱤ ᱛᱮ ᱚᱱᱩᱵᱟᱫ ᱟᱠᱟᱫᱟᱭ ᱚᱠᱚᱭ? ᱢᱟᱭᱠᱮᱞ ᱢᱚᱫᱷᱩᱥᱩᱫᱚᱱ ᱫᱚᱛᱛᱚ, ᱥᱩᱜᱚᱛᱚ ᱵᱚᱥᱩ, ᱚᱨᱚᱵᱤᱱᱫᱚ ᱜᱷᱳᱥ, ᱨᱚᱵᱤᱱᱫᱨᱚᱱᱟᱛᱷ ᱴᱷᱟᱠᱩᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱯᱥᱮᱱ ᱱᱟᱢᱵᱟᱨ ᱦᱩᱭᱩᱜ ᱠᱟᱱᱟ ᱚᱨᱚᱵᱤᱱᱫᱚ ᱜᱷᱳᱥ᱾ ᱮᱨᱯᱚᱨ ᱠᱩᱠᱞᱤ ᱱᱟᱢᱵᱟᱨ ᱦᱩᱭᱩᱜ ᱠᱟᱱᱟ 11᱾ ᱠᱩᱠᱞᱤ ᱱᱟᱢᱵᱟᱨ 11, ঝাঁসি বাহিনীর নেতৃত্ব ছিলেন? ঝাঁসি ᱵᱟᱦᱤᱱᱤ ᱱᱮᱛᱨᱤᱛᱛᱚ ᱨᱮ ᱚᱠᱚᱭ ᱛᱟᱦᱮᱸ ᱠᱟᱱᱟ? ᱱᱮᱛᱨᱤᱛᱛᱚ ᱪᱷᱤᱞᱮᱱ ᱚᱸᱰᱮ ᱦᱩᱭᱩᱜ ᱠᱟᱱᱟ ᱞᱚᱠᱠᱷᱤ ᱥᱮᱦᱜᱚᱞ, ᱠᱚᱞᱯᱚᱱᱟ ᱫᱚᱛᱛᱚ, ᱯᱨᱤᱛᱤᱞᱚᱛᱟ ᱳᱭᱮᱫᱟᱨ, ᱥᱚᱨᱚᱞᱟ ᱫᱮᱵᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜᱼᱟ ᱚᱯᱥᱮᱱ ᱱᱟᱢᱵᱟᱨ ᱦᱩᱭᱩᱜ ᱠᱟᱱᱟ ᱠᱚ, ᱞᱚᱠᱠᱷᱤ ᱥᱮᱦᱜᱚᱞ᱾ ᱦᱮᱸ, ᱡᱷᱟᱸᱥᱤ ᱵᱟᱦᱤᱱᱤ ᱨᱤᱱᱤᱡ ᱱᱮᱛᱨᱤᱛᱛᱚ ᱮᱢ ᱞᱮᱫᱟᱭ ᱞᱚᱠᱠᱷᱤ ᱥᱮᱦᱜᱚᱞ᱾ ᱤᱱᱟᱹ ᱛᱟᱭᱚᱢ ᱠᱩᱠᱞᱤ ᱱᱚᱢᱵᱚᱨ 12 ᱨᱮ, বাংলার কেস্টন বলা হয়? কেস্টন বলা হয় সুরেশচন্দ্র মজুমদার, চার্লস উইলকিনসনকে, পঞ্চানন কর্মকারকে আর উপেন্দ্র কিশোর রায়চৌধুরীকে। হ্যাঁ, বাংলার কেস্টন বলা হয়। ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱚ, ᱯᱚᱧᱪᱟᱱᱚᱱ ᱠᱚᱨᱢᱚᱠᱟᱨ ᱜᱮ᱾ ᱯᱚᱧᱪᱟᱱᱚᱱ ᱠᱚᱨᱢᱚᱠᱟᱨ ᱜᱮ᱾ ᱠᱩᱠᱞᱤ ᱱᱟᱢᱵᱟᱨ 13, IACS এর বিজ্ঞানে নোবেল পুরস্কার পান সিভি রমন, প্রফুল্লচন্দ্র রায়, চৈতন্যনাথ বসু, মেঘনাদ সাহা। IACS এর বিজ্ঞানে নোবেল পুরস্কার পান সিভি রমন, প্রফুল্লচন্দ্র রায়, সত্যেন্দ্রনাথ বসু, মেঘনাদ সাহা। ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱠᱚ ᱨᱮᱱᱟᱜ ᱥᱤᱵᱷᱤ ᱨᱚᱢᱚᱱ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ 14, সর্বভারতীয় কিষাণ সভার প্রথম সভাপতি হলেন। প্রথম সভাপতি হলেন এন জি রঙ্গ, জয়প্রকাশ নারায়ণ, স্বামী সহজানন্দ, ᱵᱟᱵᱟ ᱨᱟᱢᱪᱚᱸᱫᱽᱨᱚ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱚ, ᱥᱟᱢᱤ ᱥᱚᱦᱚᱡᱟᱱᱚᱱᱫᱚ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ ᱦᱩᱭᱩᱜ ᱠᱟᱱᱟ 15, ᱱᱟᱝᱜᱚᱞ ᱯᱚᱛᱨᱤᱠᱟᱨ ᱥᱚᱢᱯᱟᱫᱚᱠ ছিলেন। ᱱᱟᱝᱜᱚᱞ ᱯᱚᱛᱨᱤᱠᱟᱨ ᱥᱚᱢᱯᱟᱫᱚᱠ ছিলেন ᱠᱟᱡᱤ ᱱᱚᱡᱨᱩᱞ ᱤᱥᱞᱟᱢ, ᱯᱤ ᱥᱤ ᱡᱳᱥᱤ, ᱢᱩᱡᱟᱯᱷᱚᱨ ᱟᱦᱢᱮᱫ, ᱮᱥ ᱮ ᱰᱟᱝᱜᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱠᱚ ᱨᱮᱱᱟᱜ ᱠᱟᱡᱤ ᱱᱚᱡᱨᱩᱞ ᱤᱥᱞᱟᱢ, ᱠᱟᱡᱤ ᱱᱚᱡᱨᱩᱞ ᱤᱥᱞᱟᱢ᱾ ᱤᱱᱟᱹ ᱛᱟᱭᱚᱢ ᱦᱩᱭᱩᱜ ᱠᱟᱱᱟ 16 ᱨᱮᱱᱟᱜ ᱠᱩᱠᱞᱤ ᱱᱟᱢᱵᱟᱨ, ভারতের প্রথম মে দিবস পালিত হয়। ᱵᱷᱟᱨᱚᱛ ᱨᱮ ᱯᱨᱚᱛᱷᱚᱢ ᱢᱮ ᱫᱤᱵᱚᱥ ᱯᱟᱞᱤᱛᱚ ᱦᱚᱭ᱾ ᱵᱷᱟᱨᱚᱛ ᱨᱮ ᱯᱳᱭᱞᱳ ᱢᱮ ᱫᱤᱵᱚᱥ ᱠᱚ ᱯᱟᱞᱚᱱ ᱞᱮᱫᱟ ᱥᱮᱠᱚ ᱢᱟᱱᱟᱣ ᱞᱮᱫᱟ᱾ ᱚᱯᱥᱮᱱ ᱱᱟᱢᱵᱟᱨ, 1 ᱢᱮ 1925, 1 ᱢᱮ 1920, 1 ᱢᱮ 1923, 1 ᱢᱮ 1924᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ 1 ᱢᱮ 1923, ᱚᱯᱥᱮᱱ ᱱᱟᱢᱵᱟᱨ ᱜᱚ᱾ ᱵᱷᱟᱨᱚᱛ ᱨᱮ ᱯᱳᱭᱞᱳ ᱢᱮ ᱫᱤᱵᱚᱥ ᱠᱚ ᱯᱟᱞᱚᱱ ᱞᱮᱫᱟ 1 ᱢᱮ 1923 ᱠᱷᱨᱤᱥᱴᱟᱵᱫᱚ ᱨᱮ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ 17, ᱵᱷᱟᱨᱚᱛ ᱵᱤᱯᱞᱚᱵᱤ ᱟᱱᱫᱳᱞᱚᱱ ᱨᱮᱱ ᱯᱨᱚᱛᱷᱚᱢ ᱱᱟᱨᱤ ᱥᱚᱦᱤᱫ ছিলেন? ᱵᱷᱟᱨᱚᱛ ᱨᱮᱱᱟᱜ ᱵᱤᱨ ᱵᱟᱱᱴᱟ ᱢᱩᱫᱽᱨᱮ ᱟᱱᱫᱳᱞᱚᱱ ᱯᱨᱚᱛᱷᱚᱢ ᱛᱤᱨᱞᱟᱹ ᱥᱚᱦᱤᱫ ᱞᱮᱱᱟᱭ ᱢᱟᱛᱚᱝᱜᱤᱱᱤ ᱦᱟᱡᱽᱨᱟ, ᱠᱚᱞᱯᱚᱱᱟ ᱫᱚᱛᱛᱚ, ᱯᱨᱤᱛᱤᱞᱚᱛᱟ ᱳᱭᱮᱫᱟᱨ, ᱞᱤᱞᱟ ᱱᱟᱜᱽ, ᱞᱤᱞᱟ ᱱᱟᱜᱽ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱚ, ᱯᱨᱤᱛᱤᱞᱚᱛᱟ ᱳᱭᱮᱫᱟᱨ᱾ ᱵᱷᱟᱨᱚᱛ ᱨᱮ ᱵᱤᱯᱞᱚᱵᱤ ᱟᱱᱫᱳᱞᱚᱱ ᱨᱮ ᱯᱨᱚᱛᱷᱚᱢ ᱱᱟᱨᱤ ᱥᱚᱦᱤᱫ ছিলেন ᱯᱨᱤᱛᱤᱞᱚᱛᱟ ᱳᱭᱮᱫᱟᱨ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ 18, পুনা চুক্তি স্বাক্ষরিত হয়, পুনা চুক্তি স্বাক্ষরিত হয় গান্ধী আম্বেদকরের মধ্যে, গান্ধী আরউইনের মধ্যে, গান্ধী নেহরুর মধ্যে, গান্ধী ও বেন্টিংকের মধ্যে। পুনা চুক্তি স্বাক্ষরিত হয় বা ᱯᱩᱱᱟ ᱪᱩᱠᱛᱤ ᱥᱟᱠᱠᱷᱚᱨᱤᱛᱚ ᱵᱟ ᱥᱳᱭ ᱞᱮᱫᱟ ᱠᱤᱱ ᱚᱠᱚᱭ ᱚᱠᱚᱭ ᱢᱩᱫᱽᱨᱮ? ᱜᱟᱱᱫᱷᱤᱡᱤ ᱟᱨ ᱟᱢᱵᱮᱫᱠᱚᱨ ᱢᱩᱫᱽᱨᱮ, ᱜᱟᱱᱫᱷᱤᱡᱤ ᱟᱨ ᱟᱨᱣᱤᱱ ᱢᱩᱫᱽᱨᱮ, ᱜᱟᱱᱫᱷᱤᱡᱤ ᱱᱮᱦᱨᱩ ᱢᱩᱫᱽᱨᱮ, ᱜᱟᱱᱫᱷᱤ ও বেন্টিংকের ᱢᱩᱫᱽᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱠᱚ, ᱜᱟᱱᱫᱷᱤ ᱟᱨ ᱟᱢᱵᱮᱫᱠᱚᱨ ᱢᱩᱫᱽᱨᱮ ᱯᱩᱱᱟ ᱪᱩᱠᱛᱤ ᱫᱚ ᱥᱟᱠᱠᱷᱚᱨᱤᱛᱚ ᱞᱮᱱᱟ᱾ ᱤᱱᱟᱹ ᱛᱟᱭᱚᱢ 19, পাকিস্তানের দখলীকৃত কাশ্মীর যে নামে পরিচিত? ᱦᱮᱸ, ᱚᱯᱥᱮᱱ ᱱᱟᱢᱵᱟᱨ ᱯᱟᱠ ᱯᱟᱠᱤᱥᱛᱟᱱ, ᱜᱳᱞᱟᱯ ᱯᱟᱠᱤᱥᱛᱟᱱ, ᱟᱠᱥᱟᱭ ᱠᱟᱥᱢᱤᱨ ᱟᱨ ᱟᱡᱟᱫ ᱠᱟᱥᱢᱤᱨ᱾ ᱦᱮᱸ, ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ? ᱱᱚᱣᱟ ᱠᱚ ᱢᱩᱫᱽᱨᱮ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱟᱡᱟᱫ ᱠᱟᱥᱢᱤᱨ᱾ ᱟᱡᱟᱫ ᱠᱟᱥᱢᱤᱨ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ 20, ᱢᱤᱰᱱᱟᱭᱤᱴ ᱪᱤᱞᱰᱨᱮᱱᱥ ᱜᱨᱚᱱᱛᱷᱚ ᱨᱤᱱ ᱞᱮᱠᱷᱚᱠ ᱦᱚᱞᱮᱱ? Midnight ᱪᱤᱱᱞᱮᱱ ᱜᱨᱚᱱᱛᱷᱚᱴᱤ ᱞᱮᱠᱷᱚᱠ ᱚᱠᱚᱭ ᱠᱟᱱᱟᱭ? ᱟᱨ ᱥᱚᱞᱢᱚᱱ ᱨᱚᱥᱤᱫ, ᱠᱷᱩᱥᱵᱚᱱᱛ ᱥᱤᱝ, ᱥᱚᱝᱠᱷᱚ ᱜᱷᱳᱥ ᱟᱨ ᱥᱩᱱᱤᱞ ᱜᱚᱝᱜᱳᱯᱟᱫᱽᱫᱷᱟᱭ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱥᱚᱞᱢᱚᱱ ᱨᱚᱥᱤᱫ᱾ ᱢᱟ ᱮᱱᱠᱷᱟᱱ ᱱᱚᱸᱰᱮ ᱜᱮ 12 ᱜᱚᱴᱟᱝ ᱠᱩᱠᱞᱤ, MCQ ᱨᱮᱱᱟᱜ ᱠᱩᱠᱞᱤ ᱞᱟᱹᱱᱟᱹᱭ